ᱚᱠᱚᱭᱴᱟᱜ ᱵᱟᱵᱟ ᱦᱚᱲ ᱠᱟᱱᱟᱭ, ᱮᱠᱫᱚᱢ ᱫᱤᱱ ᱦᱚᱸ ᱞᱮᱴ ᱛᱮ ᱪᱟᱠᱢᱟ ᱤᱫᱤᱧ ᱠᱟᱱᱟ᱾ ᱚᱠᱚᱭᱴᱟᱜ ᱵᱟᱵᱟ ᱦᱚᱲ ᱱᱚᱰᱮ ᱫᱚ ᱦᱮᱡ ᱦᱮᱡ ᱠᱟᱱᱟᱭ? ᱢᱮᱫ ᱫᱚ ᱵᱟᱝ ᱡᱩᱞᱩᱜ ᱠᱟᱱ ᱛᱟᱭᱟ? ᱩᱱᱤ ᱴᱟᱠᱞᱩ ᱵᱚᱦᱚᱜ ᱠᱟᱱᱟ, ᱦᱟᱸᱰᱮ ᱮᱥᱮᱫ ᱵᱟᱲᱟᱭᱮᱫ ᱢᱮ ᱛᱟᱦᱮᱱᱟ, ᱵᱟᱭ ᱛᱟᱜ ᱪᱚᱝ ᱠᱟᱹᱫᱤᱧ ᱥᱮ, ᱥᱟᱭᱠᱮᱞ ᱵᱟᱝ ᱧᱮᱞ ᱛᱟᱭᱟ? ᱮᱠᱫᱚᱢ ᱦᱚᱨᱚ ᱞᱮᱠᱟ ᱵᱚᱦᱚᱜ ᱦᱮᱱᱟᱜ ᱛᱟᱭᱟ, ᱠᱚᱠᱷᱨᱚ ᱪᱩᱫᱤ᱾ ᱮᱠᱫᱚᱢ ᱱᱟᱥᱮᱱᱟᱜ ᱫᱤᱢᱟᱜᱽ ᱫᱚ ᱦᱮᱱᱟᱜ ᱛᱟᱢᱟ ᱥᱮ ᱵᱟᱝ, ᱥᱮ ᱜᱩᱨᱤᱡ ᱜᱮ ᱯᱮᱨᱮᱡ ᱠᱟᱜ ᱢᱮᱭᱟ ᱵᱚᱦᱚᱜ ᱨᱮᱫᱚ? ᱮᱠᱫᱚᱢ ᱡᱟᱦᱟᱸ ᱨᱮᱜᱮ ᱦᱚᱲᱮᱢ ᱪᱟᱞᱟᱜᱼᱟ, ᱚᱸᱰᱮ ᱜᱮ ᱥᱟᱭᱠᱮᱞᱮ ᱰᱷᱟᱠᱟ ᱟᱹᱜᱩᱭᱟ ᱮᱠᱫᱚᱢ᱾ ᱦᱮᱸ, ᱱᱤᱭᱟᱹ ᱥᱟᱭᱠᱮᱞ ᱚᱪᱚᱜ ᱛᱟᱢ, ᱮᱠᱫᱚᱢ ᱞᱮᱱ ᱠᱚ ᱦᱚᱨ ᱨᱮ ᱩᱞᱴᱟᱹᱣ ᱵᱟᱲᱟ ᱠᱚ ᱢᱮ᱾ ᱮᱠᱫᱚᱢ ᱜᱟᱹᱰᱤ ᱨᱟᱫᱜᱟ ᱦᱚᱪᱚ ᱠᱮᱫ ᱛᱤᱧᱟᱹ᱾ ᱪᱮᱫ ᱢᱮ ᱦᱮᱸᱥᱮ? ᱱᱩᱭ ᱵᱟᱵᱟ ᱦᱚᱲ ᱱᱮ ᱦᱚᱲᱟᱜ ᱨᱟᱥᱛᱟ ᱨᱮᱜᱮ ᱫᱚᱢᱮ ᱥᱚᱜᱮ ᱵᱟᱲᱟᱭᱟ᱾ ᱦᱮᱸ ᱢᱟ, ᱤᱱᱟᱹᱜ ᱜᱮ ᱵᱟᱠᱣᱟᱥ ᱢᱮ᱾ ᱫᱮᱞᱟ ᱫᱩᱲᱩᱵ ᱢᱮ, ᱫᱮᱞᱟ᱾ ᱫᱮᱞᱟ ᱫᱩᱲᱩᱵ᱾ ᱫᱮᱞᱟ ᱫᱩᱲᱩᱵ ᱢᱮ ᱥᱮ᱾ ᱪᱮᱫ ᱱᱩᱭ ᱵᱟᱵᱟ ᱦᱚᱲ ᱫᱚᱢ ᱠᱚᱭᱚᱜ ᱠᱟᱫᱮᱭᱟ? ᱫᱮᱞᱟ ᱥᱮ ᱤᱧᱟᱹᱜ ᱥᱟᱭᱠᱮᱞ ᱨᱮ ᱫᱩᱲᱩᱵ ᱢᱮ, ᱫᱮᱞᱟ᱾ ᱳᱭ, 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 ᱟᱢ ᱦᱟᱱᱛᱮᱢ ᱪᱟᱞᱟᱜ ᱠᱟᱱ ᱛᱮ, ᱠᱟᱛᱮ ᱦᱟᱱᱛᱮ ᱫᱚᱢ ᱪᱟᱞᱟᱜ ᱠᱟᱱᱟ? ᱪᱮᱫ ᱨᱚᱲ ᱨᱮᱭᱟᱜ ᱦᱮᱱᱟᱜ ᱛᱟᱢᱟ, ᱨᱚᱲ ᱢᱮ᱾ ᱤᱧ ᱫᱚ ᱡᱟᱦᱟᱸ ᱥᱮᱫ ᱜᱤᱧ ᱪᱟᱞᱟᱜ, ᱟᱢ ᱫᱚ ᱪᱮᱫ ᱦᱟᱥᱚᱭᱮᱫ ᱢᱮᱭᱟ? ᱪᱮᱫ ᱠᱟᱱᱟ ᱡᱟᱦᱟᱸ ᱥᱮᱫ ᱜᱮ ᱪᱟᱞᱟᱜ ᱪᱚ, ᱦᱚᱴᱚᱜ ᱛᱚ ᱵᱟᱝ ᱥᱚᱡᱷᱮᱜ ᱠᱟᱱ ᱛᱟᱭᱟ᱾